ᱦᱟᱭ ᱜᱟᱛᱮ, ᱡᱚᱦᱟᱨ ᱜᱮ, ᱡᱤᱥᱩ ᱢᱟᱨᱟᱝ, ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ, ᱟᱨ ᱟᱥᱚᱜ ᱠᱟᱹᱱᱟᱹᱧ ᱟᱯᱮ ᱦᱚᱸ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱛᱮᱦᱮᱧ ᱫᱚ ᱵᱚᱭᱦᱟ ᱠᱚ, ᱟᱴᱷᱣᱟᱨ ᱫᱤᱱ ᱠᱟᱱᱟ, ᱟᱨ ᱛᱮᱦᱮᱧ ᱫᱚ ᱜᱤᱨᱡᱟᱹᱧ ᱦᱮᱡ ᱞᱮᱱᱟ, ᱟᱨ ᱥᱟᱶ ᱥᱟᱶᱛᱮ ᱛᱮᱦᱮᱧ ᱫᱚ ᱢᱤᱫᱴᱮᱱ ᱜᱟᱛᱮ ᱠᱚᱲᱟᱭ ᱦᱚᱦᱚ ᱠᱟᱣᱫᱤᱧᱟ ᱟᱠᱚ ᱚᱲᱟᱜ ᱛᱮ, ᱟᱨ ᱛᱷᱚᱲᱟ ᱧᱟᱯᱟᱢᱚᱜ ᱪᱟᱞᱟᱜ ᱦᱩᱭᱩᱜᱼᱟ᱾ ᱟᱨ ᱱᱚᱸᱰᱮᱱᱤᱡ ᱠᱟᱱ ᱜᱮᱭᱟᱭ, ᱟᱹᱰᱤ ᱡᱷᱟᱹᱞ ᱨᱮᱱ ᱫᱚ ᱵᱟᱝ᱾ ᱪᱟᱞᱟᱜ ᱦᱩᱭᱩᱜᱼᱟ, ᱟᱨ ᱚᱸᱰᱮ ᱪᱟᱞᱟᱣ ᱠᱟᱛᱮ ᱪᱮᱫ ᱪᱤᱠᱟᱹᱭ ᱦᱩᱭᱩᱜ ᱠᱟᱱᱟ ᱦᱟᱸᱜ, ᱟᱯᱮ ᱠᱚᱱᱴᱤᱱᱤᱭᱩ ᱨᱮ ᱛᱟᱦᱮᱱ ᱛᱟᱵᱚᱱ ᱯᱮ, ᱟᱨ ᱧᱟᱯᱟᱢ ᱟᱵᱚᱱ ᱜᱟᱛᱮ ᱠᱚᱲᱟᱣᱟᱜ ᱚᱲᱟᱜ ᱨᱮ᱾ ᱜᱟᱛᱮ ᱠᱚᱲᱟᱣᱟᱜ ᱚᱲᱟᱜ ᱤᱧ ᱥᱮᱴᱮᱨ ᱮᱱᱟ, ᱟᱨ ᱫᱮᱞᱟ ᱵᱚᱱ ᱵᱚᱞᱚᱜᱼᱟ, ᱪᱮᱫ ᱠᱚ ᱪᱤᱠᱟᱹ ᱵᱟᱲᱟᱭᱮᱫᱟ, ᱟᱨ ᱟᱯᱮ ᱠᱚᱦᱚᱸᱧ ᱩᱫᱩᱜ ᱟᱯᱮᱭᱟ, ᱴᱷᱤᱠ ᱜᱮᱭᱟ? ᱠᱚᱱᱴᱤᱱᱤᱭᱩ ᱨᱮ ᱛᱟᱦᱮᱱ ᱛᱟᱵᱚᱱ ᱯᱮ᱾ ᱦᱳᱭ ᱵᱚᱭᱦᱟ ᱠᱚ, ᱴᱷᱤᱠ ᱜᱮᱭᱟ, ᱟᱨ ᱜᱟᱹᱰᱤ ᱫᱚ ᱱᱚᱰᱮᱧ ᱫᱚᱦᱚ ᱦᱚᱴᱚ ᱠᱟᱜ ᱠᱟᱱᱟ ᱵᱟᱦᱨᱮ ᱨᱮ, ᱟᱨ ᱧᱮᱞ ᱛᱟᱵᱚᱱ ᱯᱮ, ᱱᱚᱜᱼᱚᱭ ᱛᱟᱠᱚ ᱚᱲᱟᱜ ᱫᱚ, ᱜᱟᱹᱰᱤ ᱫᱚ ᱱᱚᱰᱮ ᱫᱚᱦᱚ ᱠᱟᱜᱼᱟ, ᱟᱨ ᱛᱟᱞᱮ ᱫᱟᱨᱮ, ᱟᱨ ᱚᱠᱟ ᱥᱮᱫ ᱞᱮᱠᱟᱛᱮ ᱦᱚᱨ ᱠᱟᱱᱟ ᱵᱟᱹᱧ ᱧᱮᱞ ᱠᱟᱜᱼᱟ᱾ ᱵᱟᱲᱟᱭ ᱫᱚᱧ ᱵᱟᱲᱟᱭ ᱠᱟᱱᱟ ᱱᱚᱣᱟ ᱠᱟᱱ ᱜᱮᱭᱟ ᱚᱲᱟᱜ ᱫᱚ, ᱟᱫᱚ ᱧᱮᱞᱟᱵᱚᱱ ᱰᱟᱦᱟᱨ ᱫᱚ ᱚᱠᱟ ᱥᱮᱫ ᱞᱮᱠᱟᱛᱮ ᱵᱚᱞᱚᱜ ᱦᱩᱭᱩᱜᱼᱟ᱾ ᱱᱤᱭᱟᱹ ᱠᱟᱱ ᱜᱮᱭᱟ ᱯᱟᱥᱮᱡ, ᱱᱚᱜᱼᱚᱭ᱾ ᱡᱷᱤᱡ ᱠᱤᱫᱟᱹᱧ᱾ ᱠᱩᱱ ᱫᱤᱠᱮ, ᱚᱠᱟ ᱥᱮᱫ ᱦᱳ? ᱟᱭᱢᱟ ᱫᱩᱣᱟᱹᱨ ᱢᱮᱱᱟᱜᱼᱟ᱾ ᱟᱨ ᱧᱮᱞ ᱯᱮ ᱵᱚᱭᱦᱟ ᱠᱚ, ᱟᱹᱰᱤ ᱢᱚᱡᱽ ᱠᱚᱞ ᱠᱚ ᱵᱟᱹᱭᱥᱟᱹᱣ ᱠᱟᱜᱼᱟ, ᱧᱮᱞ ᱛᱟᱵᱚᱱ ᱯᱮ ᱱᱚᱜᱼᱚᱭ᱾ ᱟᱹᱰᱤ ᱢᱚᱡᱽ ᱥᱩᱵᱤᱫᱷᱟ ᱢᱮᱱᱟᱜᱼᱟ᱾ ᱱᱚᱜᱼᱚᱭ ᱰᱷᱚᱠᱚᱡ ᱞᱮᱜᱟ ᱠᱟᱜ ᱞᱮᱜᱮ ᱵᱚᱱ ᱥᱮ᱾ ᱱᱚᱸᱰᱮ ᱠᱷᱚᱡ ᱫᱚ, ᱳ ᱟᱪᱪᱷᱟ, ᱟᱦᱟ, ᱫᱟᱜ ᱦᱚᱸ ᱟᱹᱰᱤ ᱦᱮᱲᱮᱢ ᱜᱮ ᱥᱤᱵᱤᱞ ᱠᱟᱱᱟ ᱵᱚᱭᱦᱟ ᱠᱚ᱾ ᱟᱨ ᱚᱱᱟ ᱵᱟᱣᱩᱱᱰᱟᱨᱤ ᱠᱟᱱ ᱛᱟᱠᱚᱣᱟ, ᱴᱷᱤᱠ ᱜᱮᱭᱟ, ᱧᱮᱞ ᱛᱟᱵᱚᱱ ᱯᱮ, ᱟᱹᱰᱤ ᱢᱚᱡᱽ᱾ ᱱᱚᱜᱼᱚᱭ ᱠᱟᱹᱢᱤ ᱠᱟᱱᱟ ᱠᱚ, ᱱᱚᱜᱼᱚᱭ ᱠᱚ ᱡᱷᱟᱲ ᱠᱚ ᱟᱹᱜᱩ ᱠᱟᱜᱼᱟ᱾ ᱟᱨ ᱜᱟᱛᱮ ᱠᱚᱲᱟ ᱫᱚ ᱱᱚᱜᱼᱚᱭ, ᱟᱦᱟ, ᱛᱤᱱᱟᱹᱜ ᱢᱚᱡᱽ, ᱟᱹᱰᱤ ᱢᱚᱡᱽ ᱠᱚ ᱚᱲᱟᱜ ᱠᱟᱜᱼᱟ, ᱧᱮᱞ ᱛᱟᱵᱚᱱ ᱯᱮ, ᱟᱹᱰᱤ ᱢᱚᱡᱽ, ᱥᱩᱱᱫᱚᱨ, ᱵᱤᱭᱩᱴᱤᱯᱷᱩᱞ, ᱣᱟᱱᱰᱟᱨᱯᱷᱩᱞ᱾ ᱵᱷᱤᱛᱨᱤ ᱥᱮᱫ ᱵᱚᱞᱚᱜ ᱦᱩᱭᱩᱜ ᱠᱟᱱᱟ᱾ ᱜᱟᱛᱮ ᱠᱚ, ᱠᱟᱱ ᱯᱮ ᱫᱟᱫᱟ? ᱦᱳ, ᱦᱳ᱾ ᱦᱟᱭ, ᱪᱮᱫ ᱞᱮᱠᱟ ᱢᱮᱱᱟᱜ ᱯᱮᱭᱟ ᱦᱳ? ᱵᱟᱯᱮ ᱢᱚᱡᱟ? ᱤᱧ ᱫᱚ ᱢᱚᱡᱽ ᱜᱮ᱾ ᱪᱮᱫ ᱞᱮᱠᱟ? ᱱᱟᱯᱟᱭ ᱜᱮ? ᱢᱚᱡᱽ ᱜᱮ ᱦᱳ, ᱱᱟᱯᱟᱭ ᱜᱮ᱾ ᱢᱟ ᱛᱚᱵᱮ᱾ ᱟᱯᱮ ᱦᱚᱸ, ᱦᱮᱸ, ᱢᱟ ᱟᱭᱢᱟ ᱥᱟᱨᱦᱟᱣ, ᱴᱷᱤᱠ ᱜᱮᱭᱟ᱾ ᱢᱤᱫ ᱛᱤ ᱛᱮᱜᱮᱧ ᱰᱚᱵᱚᱜ ᱠᱮᱫᱟ, ᱪᱮᱫᱟᱜ ᱡᱮ ᱢᱤᱫ ᱛᱤ ᱛᱮᱫᱚ ᱢᱳᱵᱟᱭᱤᱞ ᱤᱧ ᱥᱟᱵ ᱠᱟᱜᱼᱟ ᱥᱮ, ᱟᱭᱢᱟ ᱜᱟᱱ ᱠᱚ ᱵᱤᱞ ᱠᱟᱜᱼᱟ ᱵᱚᱭᱦᱟ ᱠᱚ᱾ ᱚ, ᱢᱚᱡᱽ ᱜᱮ ᱦᱤᱡᱩᱜ ᱠᱟᱱᱟ᱾ ᱛᱟᱦᱞᱮ ᱪᱮᱫ ᱞᱮᱠᱟ, ᱢᱚᱡᱽ ᱜᱮ? ᱛᱚᱵᱮ ᱦᱮᱸ, ᱢᱚᱡᱽ ᱜᱮ ᱛᱟᱦᱮᱸ ᱦᱩᱭᱱᱟ᱾ ᱛᱟᱦᱮᱸ ᱦᱩᱭᱱᱟ᱾ ᱚᱠᱟᱨᱮ ᱛᱟᱦᱮᱱᱟ? ᱟᱪᱪᱷᱟ᱾ ᱟᱢ ᱫᱚ ᱤᱭᱟᱹ ᱠᱚᱲᱟ ᱛᱚ? ᱟᱪᱪᱷᱟ, ᱟᱹᱰᱤ ᱢᱚᱡᱽ ᱵᱚᱭᱦᱟ ᱠᱚ, ᱠᱤᱪᱮᱱ ᱥᱟᱢᱱᱮ ᱨᱮᱜᱮ ᱧᱮᱞ ᱧᱟᱢᱚᱜ ᱠᱟᱱᱟ᱾ ᱟᱨ ᱟᱨ ᱜᱟᱛᱮ ᱠᱚ, ᱱᱚᱜᱼᱚᱭ ᱪᱟ ᱧᱩ ᱦᱩᱭᱩᱜ ᱠᱟᱱᱟ, ᱱᱟᱱᱟᱭ ᱥᱟᱯᱲᱟᱣ ᱟᱠᱟᱫ ᱛᱟᱦᱮᱱᱟ ᱞᱟᱦᱟ ᱠᱷᱚᱱ ᱜᱮ᱾ ᱟᱨ ᱱᱚᱜᱼᱚᱭ ᱵᱤᱥᱠᱩᱴ ᱠᱚ᱾ ᱵᱤᱥᱠᱩᱴ, ᱪᱟᱱᱟᱪᱩᱨ ᱥᱟᱯᱲᱟᱣ ᱢᱮᱱᱟᱜᱼᱟ, ᱟᱨ ᱪᱟᱭ᱾ ᱟᱨ ᱟᱯᱮ ᱦᱚᱸ ᱦᱮᱸᱫᱮ ᱪᱟ᱾ ᱧᱩᱭ ᱠᱷᱟᱡ ᱯᱮ ᱫᱮᱞᱟ ᱦᱤᱡᱩᱜ ᱯᱮ ᱟᱹᱞᱤᱧ ᱥᱟᱶᱛᱮ, ᱟᱨ ᱫᱩᱲᱩᱵ ᱯᱮ, ᱱᱚᱜᱼᱚᱭ ᱠᱩᱨᱥᱤ ᱠᱚ ᱢᱮᱱᱟᱜ ᱜᱮᱭᱟ᱾ ᱟᱹᱰᱤ ᱢᱚᱡᱽ ᱥᱚᱜ ᱠᱟᱱᱟ᱾ ᱮᱞᱟᱪᱤ ᱞᱟᱜᱟᱣ ᱠᱟᱫᱟ? ᱤᱞᱟᱭᱪᱤ, ᱦᱮᱸ, ᱤᱞᱟᱭᱪᱤ ᱵᱚᱦᱩᱛ ᱟᱪᱪᱷᱟ ᱪᱤᱡᱽ ᱦᱮ᱾ ᱟᱨᱮ ᱵᱚᱭᱦᱟ ᱠᱚ, ᱤᱞᱟᱭᱪᱤ ᱠᱚ ᱢᱮᱥᱟᱞ ᱠᱟᱜᱼᱟ ᱱᱚᱣᱟ ᱪᱟᱭ ᱨᱮ᱾ ᱤᱞᱟᱭᱪᱤ ᱨᱮᱭᱟᱜ ᱫᱟᱢ ᱯᱮ ᱵᱟᱲᱟᱭᱟ? 2000, 2000 ᱠᱷᱚᱱ ᱫᱚ ᱵᱮᱥᱤ ᱜᱮᱭᱟ, 2000, 3500 ᱠᱤᱞᱳ, ᱯᱟᱨ ᱠᱤᱞᱳ᱾ ᱯᱟᱨ ᱠᱤᱞᱳ, ᱞᱮᱠᱤᱱ ᱤᱧ ᱢᱟ 15 ᱴᱟᱠᱟ ᱛᱮ ᱟᱹᱜᱩ᱾ ᱦᱮᱸ, 15 ᱴᱟᱠᱟ ᱛᱮ, 15 ᱴᱟᱠᱟ ᱠᱤᱞᱳ᱾ 15 ᱴᱟᱠᱟ ᱛᱮ ᱟᱹᱜᱩᱭ ᱫᱚ ᱯᱮᱠᱮᱴ ᱣᱟᱞᱟ᱾ ᱯᱮᱠᱮᱴ ᱣᱟᱞᱟ᱾ ᱟᱹᱰᱤ ᱯᱮ ᱦᱟᱦᱟᱲᱟᱭᱱᱟ᱾ ᱟᱹᱰᱤ ᱯᱮ ᱦᱟᱦᱟᱲᱟᱭᱱᱟ᱾ ᱦᱮᱸ, ᱮᱞᱟᱪᱤ ᱨᱮᱭᱟᱜ ᱫᱟᱢ ᱵᱟᱯᱮ ᱟᱸᱡᱚᱢ ᱠᱟᱜ ᱠᱷᱟᱡ ᱞᱟᱹᱭᱟᱫ ᱯᱮᱭᱟ᱾ ᱟᱵᱚᱣᱟᱜ ᱡᱷᱟᱲᱠᱷᱚᱸᱰ ᱨᱮᱫᱚ 2000 ᱠᱷᱚᱱ ᱫᱚ ᱯᱞᱟᱥ ᱜᱮᱭᱟ ᱠᱤᱞᱳ ᱦᱤᱥᱟᱹᱵ ᱛᱮ᱾ ᱟᱨ ᱚᱠᱚᱭ ᱠᱚ ᱥᱟᱱᱰᱮ ᱦᱤᱞᱳᱜ ᱜᱤᱨᱡᱟᱹ ᱵᱟᱠᱚ ᱪᱟᱞᱟᱜ ᱠᱟᱱᱟ, ᱦᱮᱸ, ᱩᱱᱠᱩ ᱡᱮᱢᱚᱱ ᱠᱚ ᱪᱟᱞᱟᱜ᱾ ᱩᱱᱠᱩ ᱡᱮᱢᱚᱱ ᱠᱚ ᱪᱟᱞᱟᱜ ᱥᱟᱱᱰᱮ ᱦᱤᱞᱳᱜ ᱢᱤᱥᱟᱹ ᱞᱟᱹᱜᱤᱫ᱾ ᱡᱟᱹᱨᱩᱲ ᱜᱮᱭᱟ᱾ ᱪᱟᱞᱟᱜ ᱡᱟᱹᱨᱩᱲ ᱜᱮᱭᱟ᱾ ᱠᱷᱨᱤᱥᱪᱟᱱ ᱵᱚᱭᱦᱟ ᱠᱚ, ᱚᱠᱚᱭ ᱠᱚ ᱯᱟᱹᱛᱭᱟᱹᱣ ᱢᱮᱱᱟᱜ ᱛᱟᱯᱮᱭᱟ, ᱵᱷᱚᱨᱥᱟ ᱢᱮᱱᱟᱜ ᱛᱟᱯᱮᱭᱟ, ᱴᱷᱤᱠ ᱜᱮᱭᱟ, ᱡᱤᱥᱩ ᱯᱮ ᱟᱛᱟᱝ ᱠᱟᱫᱮᱭᱟ, ᱛᱟᱦᱚᱞᱮ ᱥᱟᱱᱰᱮ ᱦᱤᱞᱳᱜ ᱫᱚ ᱡᱤᱨᱟᱹᱜ ᱫᱤᱱ ᱠᱟᱱᱟ, ᱚᱸᱰᱮ ᱫᱚ ᱤᱥᱚᱨ ᱫᱮᱵᱟ ᱥᱮᱵᱟ ᱫᱤᱱ ᱠᱟᱱᱟ, ᱚᱸᱰᱮ ᱫᱚ ᱪᱟᱞᱟᱜ ᱛᱮᱜᱮ ᱦᱩᱭᱩᱜ ᱜᱮᱭᱟ, ᱠᱟᱹᱢᱤ ᱵᱟᱹᱜᱤ ᱠᱟᱛᱮ ᱨᱮᱦᱚᱸ᱾ ᱠᱷᱟᱡ ᱫᱚ᱾ ᱦᱮᱸ᱾ ᱤᱧ ᱦᱚᱸ ᱩᱱᱤ ᱪᱟᱞᱟᱜ ᱠᱟᱱᱟ᱾ ᱩᱱᱤ ᱫᱚ ᱥᱩᱨ ᱨᱮ ᱢᱮᱱᱟᱜ ᱠᱚᱣᱟ᱾ ᱟᱫᱚ ᱟᱵᱚ ᱦᱚᱸ ᱵᱟᱵᱚᱱ ᱪᱟᱞᱟᱜ ᱠᱟᱱᱟ, ᱟᱫᱚ ᱟᱫᱚ ᱵᱚᱱ ᱪᱟᱞᱟᱜᱼᱟ᱾ ᱦᱩᱭᱩᱜ ᱜᱮᱭᱟ᱾ ᱟᱨ ᱵᱚᱱ ᱪᱟᱞᱟᱜᱼᱟ᱾ ᱠᱟᱹᱭᱜᱷᱟᱹᱴᱤ ᱪᱟᱞᱟᱜ ᱞᱮ᱾ ᱟᱞᱮ ᱞᱮ ᱪᱟᱞᱟᱜ ᱵᱟᱞᱮ ᱠᱟᱹᱭᱜᱷᱟᱹᱴᱤ ᱵᱟᱲᱟᱭᱟ᱾ ᱦᱤᱡᱩᱜ ᱟᱞᱮ ᱦᱟᱸᱜ ᱟᱨᱦᱚᱸ᱾ ᱱᱟᱣᱟ ᱛᱟᱢ ᱜᱟᱹᱰᱤ ᱫᱚ ᱪᱮᱫ ᱱᱟᱣᱟ ᱜᱮ ᱧᱮᱞᱚᱜ ᱠᱟᱱ? ᱱᱟᱣᱟ ᱛᱟᱢ ᱜᱟᱹᱰᱤ? 3 ᱵᱚᱪᱷᱚᱨ ᱦᱩᱭᱱᱟ᱾ 3 ᱵᱚᱪᱷᱚᱨ? ᱱᱟᱣᱟ ᱜᱮ ᱧᱮᱞᱚᱜ ᱠᱟᱱ? ᱥᱟᱯᱷᱟᱭ ᱫᱤᱱ ᱫᱚ ᱵᱟᱭ ᱥᱟᱯᱷᱟᱭᱮᱫᱟ᱾ ᱛᱤᱱᱟᱹᱜ ᱥᱩᱨ ᱫᱤᱱ ᱜᱮ ᱠᱤᱨᱤᱧ ᱠᱟᱜ᱾ ᱵᱟᱝ ᱥᱟᱯᱷᱟᱭᱮᱫᱟ? ᱚᱠᱚᱭ ᱛᱟᱢ? ᱱᱚᱰᱮ ᱫᱚᱦᱚ ᱠᱟᱜ᱾ ᱦᱟᱱᱮ ᱛᱟᱭ ᱨᱤᱴᱷᱟᱹ ᱜᱮ᱾ ᱚᱱᱟ ᱫᱚ ᱵᱟᱝ ᱠᱟᱱᱟ᱾ ᱦᱟᱱᱛᱮ ᱨᱮ ᱫᱚᱦᱚ ᱠᱟᱜ, ᱚᱱᱟ ᱫᱟᱨᱮ ᱵᱩᱴᱟᱹ ᱴᱷᱮᱡ᱾ ᱦᱟᱱᱮ ᱛᱟᱭ ᱜᱟᱹᱰᱤ ᱨᱤᱴᱷᱟᱹ ᱜᱮ ᱫᱚᱦᱚ ᱠᱟᱜ, ᱵᱟᱭ ᱥᱟᱯᱷᱟ ᱠᱟᱜ᱾ ᱮᱭ, ᱚᱱᱟ ᱤᱧᱟᱹᱜ ᱜᱟᱹᱰᱤ ᱵᱟᱝ ᱠᱟᱱᱟ, ᱚᱱᱟ ᱢᱮᱱᱰᱤ ᱨᱮᱭᱟᱜ᱾ ᱪᱮᱫ ᱨᱮᱱᱟᱜ ᱢᱤᱥᱛᱨᱤ ᱨᱮᱱᱟᱜ? ᱚ, ᱦᱟᱱᱛᱮ ᱨᱮ ᱦᱮᱱᱟᱜ ᱛᱟᱭᱟ, ᱚᱱᱮ ᱤᱧ ᱩᱫᱩᱜ ᱟᱯᱮᱭᱟ ᱮᱦᱚᱵ ᱨᱮ᱾ ᱚᱲᱟᱜ ᱠᱩᱰᱟᱹᱢ ᱨᱮ ᱛᱟᱞᱮ ᱫᱟᱨᱮ ᱦᱮᱱᱟᱜ, ᱚᱸᱰᱮᱱᱟᱜ ᱛᱟᱭᱟ ᱚᱲᱟᱜ, ᱚᱸᱰᱮᱱᱟᱜ ᱛᱟᱭᱟ ᱜᱟᱹᱰᱤ᱾ ᱦᱳᱭ ᱜᱟᱛᱮ ᱠᱚ, ᱱᱤᱛᱚᱜ ᱫᱚ ᱪᱟ ᱧᱩ ᱠᱚ ᱦᱩᱭ ᱵᱟᱲᱟᱭᱮᱱᱟ ᱟᱨ ᱱᱚᱜᱼᱚᱭ ᱵᱟᱹᱞᱤᱧ ᱪᱟᱵᱟ ᱞᱮᱫᱟ, ᱢᱤᱫᱴᱮᱡ ᱠᱚᱢᱡᱳᱨ ᱠᱚᱢᱡᱳᱨ ᱦᱚᱲ ᱢᱮᱱᱟᱜ ᱞᱤᱧᱟ᱾ ᱱᱩᱭ ᱫᱚ ᱮᱱᱛᱮ ᱡᱚᱢ ᱠᱮᱫ ᱜᱮᱭᱟᱭ ᱟᱭᱢᱟ ᱜᱮ, ᱟᱨ ᱟᱹᱰᱤ ᱟᱭᱢᱟ ᱵᱤᱥᱠᱩᱴ ᱫᱚ ᱡᱚᱛᱚᱧ ᱡᱚᱢ ᱪᱟᱵᱟ ᱠᱮᱫᱟ, ᱵᱟᱹᱧ ᱡᱚᱢ ᱯᱟᱲᱟᱜ ᱦᱚᱪᱚ ᱟᱫᱮᱭᱟ᱾ ᱟᱹᱰᱤ ᱞᱮᱵᱲᱟ ᱜᱮ ᱡᱟᱝ, ᱡᱚᱛᱚ ᱵᱤᱥᱠᱩᱴ ᱤᱧ ᱡᱚᱢ ᱪᱟᱵᱟ ᱠᱮᱫᱼᱟ ᱵᱮᱪᱟᱨᱟ᱾ ᱟᱨᱦᱚᱸᱭ ᱩᱰᱩᱠ ᱦᱚᱪᱚ ᱠᱮᱫ ᱠᱚᱣᱟ᱾ ᱟᱨ ᱵᱚᱭᱦᱟ ᱠᱚ, ᱞᱟᱭᱤᱱ ᱦᱚᱸᱭ ᱫᱟᱹᱲ ᱠᱮᱫᱟ, ᱜᱚᱨᱚᱢ ᱟᱹᱭᱠᱟᱹᱜ ᱠᱟᱱᱟ᱾ ᱠᱮᱫᱟᱭ᱾ ᱟᱨ ᱱᱩᱭ ᱢᱟ ᱩᱫᱽᱜᱟᱹᱨ ᱪᱟᱵᱟᱭᱮᱱᱟ᱾ ᱥᱮᱴᱤᱝ ᱛᱟᱦᱮᱸ ᱠᱟᱱᱟ ᱞᱟᱭᱤᱱ ᱨᱮ᱾ ᱥᱮᱴᱤᱝ ᱴᱷᱮᱱ᱾ ᱟᱨ ᱛᱷᱚᱲᱟ ᱵᱟᱦᱨᱮ ᱨᱮᱭᱟᱜ ᱱᱟᱡᱟᱨᱟᱧ ᱩᱫᱩᱜ ᱟᱯᱮ ᱠᱟᱱᱟ᱾ ᱟᱨ ᱱᱚᱜᱼᱚ ᱱᱚᱸᱰᱮ ᱠᱷᱚᱡ ᱫᱚ ᱧᱮᱞ ᱛᱟᱵᱚᱱ ᱯᱮ, ᱦᱟᱱᱛᱮ ᱫᱚ ᱪᱟᱞᱟᱣ ᱮᱱᱟ᱾ ᱦᱟᱱᱛᱮ ᱫᱚ ᱚᱱᱟ ᱫᱚ ᱢᱤᱥᱚᱱ ᱠᱟᱱᱟ, ᱵᱟᱣᱩᱱᱰᱟᱨᱤ ᱯᱮ ᱧᱮᱞᱮᱫ ᱠᱟᱱ ᱜᱮᱭᱟ᱾ ᱟᱨ ᱦᱟᱱᱛᱮ ᱠᱷᱚᱡ ᱜᱤᱧ ᱦᱮᱡ ᱠᱟᱱᱟ ᱟᱨ ᱱᱚᱝᱠᱟ ᱠᱟᱛᱮᱧ ᱦᱮᱡ ᱠᱟᱱᱟ᱾ ᱦᱟᱱᱮ ᱜᱟᱹᱰᱤ ᱫᱚ ᱮᱠᱫᱚᱢ ᱥᱟᱭᱜᱟᱫ᱾ ᱚᱱᱛᱮ ᱨᱮ ᱟᱭᱢᱟ ᱥᱟᱭᱜᱟᱫ᱾ ᱥᱟᱭᱜᱟᱫ᱾ ᱥᱟᱭᱜᱟᱫ ᱠᱚ ᱥᱟᱭᱜᱟᱫ ᱫᱚ ᱵᱟᱝ᱾ ᱪᱮᱫ ᱠᱚ ᱢᱮᱛᱟᱜᱼᱟ? ᱥᱟᱭᱜᱟᱫ ᱫᱚ ᱵᱟᱝ᱾ ᱥᱟᱭᱜᱟᱫ, ᱥᱟᱭᱜᱟᱫ᱾ ᱥᱟᱜᱟᱫ, ᱥᱟᱜᱟᱫ᱾ ᱚ᱾ ᱟᱹᱰᱤ ᱢᱩᱥᱠᱤᱞ ᱮᱢ ᱟᱹᱭᱠᱟᱹᱣ ᱠᱮᱜᱼᱟ᱾ ᱟᱹᱰᱤ ᱢᱩᱥᱠᱤᱞ ᱜᱮ᱾ ᱵᱟ, ᱦᱩᱭᱩᱜ ᱜᱮᱭᱟ᱾ ᱪᱮᱫ ᱮᱢ ᱢᱮᱱᱟ, ᱱᱩᱭ ᱦᱚᱲ ᱨᱚᱲ ᱠᱚᱧ ᱦᱤᱲᱤᱧ ᱧᱚᱜ ᱠᱟᱫᱟ᱾ ᱥᱟᱜᱟᱫ ᱫᱚ ᱥᱟᱭᱜᱟᱫ ᱮ ᱢᱮᱛᱟᱜ ᱠᱟᱱᱟ ᱵᱚᱭᱦᱟ ᱠᱚ, ᱟᱨ ᱟᱯᱮ ᱫᱚ ᱪᱮᱫ ᱯᱮ ᱢᱮᱛᱟᱜᱼᱟ ᱞᱟᱹᱭ ᱯᱮ ᱠᱚᱢᱮᱱᱴ ᱨᱮ᱾ ᱧᱮᱞ ᱫᱟᱲᱮᱭᱟᱜ ᱯᱮ᱾ ᱥᱚᱵᱽᱡᱤ ᱠᱚ ᱞᱟᱜᱟᱣ ᱠᱟᱜᱼᱟ᱾ ᱣᱟᱣ᱾ ᱥᱤᱛᱟᱯᱷᱚᱞ᱾ ᱥᱤᱛᱟᱯᱷᱚᱞ ᱠᱟᱱᱟ ᱵᱟᱝ? ᱥᱤᱛᱟᱯᱷᱚᱞ ᱠᱟᱱᱟ᱾ ᱟᱨ ᱦᱚᱲ ᱛᱮ ᱪᱮᱫ ᱠᱚ ᱢᱮᱛᱟᱜᱼᱟ? ᱟᱢ ᱦᱚᱸ ᱥᱤᱛᱟᱯᱩᱨ ᱨᱮᱱ ᱠᱟᱱᱟᱢ ᱛᱚ? ᱥᱤᱛᱟᱯᱩᱨ ᱨᱮᱱ ᱠᱟᱹᱱᱟᱹᱧ, ᱟᱫᱚ ᱥᱤᱛᱟᱯᱷᱚᱞ ᱠᱚ ᱢᱮᱛᱟᱜᱼᱟ ᱚᱱᱟ ᱫᱚ ᱵᱟᱝ? ᱦᱮᱸ, ᱠᱚᱸᱰᱷᱟ᱾ ᱠᱚᱸᱰᱷᱟ, ᱟᱪᱪᱷᱟ᱾ ᱠᱚᱸᱰᱷᱟ᱾ ᱠᱚᱦᱲᱟ᱾ ᱵᱮᱸᱜᱟᱲ ᱦᱚᱸ ᱢᱮᱱᱟᱜᱼᱟ ᱱᱚᱛᱮ ᱨᱮ᱾ ᱚᱱᱟ ᱫᱚ ᱛᱩᱞᱥᱤ ᱠᱟᱱᱟ ᱵᱟᱝ? ᱦᱟᱱᱮ ᱛᱩᱞᱥᱤ ᱫᱟᱨᱮ, ᱵᱮᱸᱜᱟᱲ ᱫᱟᱨᱮ᱾ ᱧᱮᱞ ᱛᱟᱵᱚᱱ ᱯᱮ᱾ ᱦᱟᱱᱛᱮ ᱦᱚᱸ ᱢᱮᱱᱟᱜᱼᱟ᱾ ᱟᱹᱰᱤ ᱡᱤᱞᱤᱧ ᱡᱚ ᱠᱟᱱᱟ᱾ ᱧᱮᱞ ᱛᱟᱵᱚᱱ ᱯᱮ᱾ ᱟᱹᱰᱤ ᱢᱚᱡᱽ, ᱣᱟᱣ᱾ ᱛᱤᱱᱟᱹᱜ ᱢᱚᱡᱽ ᱟᱹᱭᱠᱟᱹᱜᱼᱟ᱾ ᱟᱨ ᱵᱟᱦᱟ ᱠᱚ ᱱᱚᱜᱼᱚᱭ᱾ ᱱᱚᱜᱼᱚᱭ ᱱᱚᱰᱮ ᱥᱟᱹᱨᱩ᱾ ᱟᱹᱰᱤ ᱢᱚᱡᱮ ᱵᱟᱜᱟᱱ ᱠᱟᱜᱼᱟ ᱱᱩᱭ ᱫᱟᱫᱟ ᱦᱚᱲ, ᱱᱚᱜᱼᱚᱭ ᱧᱮᱞ ᱛᱟᱵᱚᱱ ᱯᱮ, ᱟᱹᱰᱤ ᱢᱚᱡᱽ ᱠᱩᱨᱩᱢᱩᱴᱩ᱾ ᱟᱨ ᱢᱩᱱᱜᱟᱹ᱾ ᱟᱨ ᱢᱩᱱᱜᱟᱹ ᱦᱚᱸᱭ ᱫᱟᱨᱮ ᱠᱟᱜᱼᱟ ᱱᱚᱜᱼᱚᱭ, ᱧᱮᱞ ᱛᱟᱵᱚᱱ ᱯᱮ᱾ ᱣᱟᱣ᱾ ᱥᱩᱴᱤ ᱦᱚᱸ ᱥᱩᱴᱤᱜᱼᱟ᱾ ᱥᱩᱴᱤ ᱡᱚᱢ ᱦᱩᱭᱩᱜᱼᱟ ᱦᱟᱸᱜ᱾ ᱟᱨ ᱧᱮᱞ ᱛᱟᱵᱚᱱ ᱯᱮ, ᱛᱤᱱᱟᱹᱜ ᱢᱚᱡᱽ ᱚᱲᱟᱜ ᱠᱷᱚᱡ ᱮ ᱩᱰᱩᱝ ᱞᱮᱱᱠᱷᱟᱱ ᱨᱟᱪᱟ ᱠᱷᱚᱡ ᱜᱮ ᱛᱤᱱᱟᱹᱜ ᱢᱚᱡᱽ ᱱᱟᱡᱟᱨᱟ ᱵᱚᱭᱦᱟ ᱠᱚ᱾ ᱟᱨ ᱯᱮ ᱵᱟᱲᱟᱭ ᱜᱮᱭᱟ, ᱟᱨ ᱦᱟᱱᱛᱮ ᱟᱵᱚ ᱟᱹᱭᱩᱵ ᱵᱮᱞᱟ ᱢᱟ ᱟᱹᱰᱤ ᱢᱚᱡᱽ ᱦᱚᱭ᱾ ᱟᱹᱰᱤ ᱢᱚᱡᱽ ᱮ ᱦᱚᱭᱟ ᱟᱨ ᱟᱹᱰᱤ ᱢᱚᱡᱽ ᱟᱹᱭᱠᱟᱹᱜᱼᱟ᱾ ᱟᱨ ᱚᱱᱟ ᱛᱟᱞᱮ ᱫᱟᱨᱮ ᱨᱮ ᱫᱩᱲᱩᱵ ᱠᱟᱛᱮ ᱦᱚᱭᱚᱝ ᱠᱚᱜᱼᱟᱭ, ᱛᱤᱱᱟᱹᱜ ᱢᱚᱡᱽ᱾ ᱛᱟᱞᱮ ᱫᱟᱨᱮ᱾ ᱚᱸᱰᱮ ᱫᱩᱲᱩᱵ ᱟᱹᱧ᱾ ᱚᱸᱰᱮ ᱛᱟᱞᱮ ᱫᱟᱨᱮ᱾ ᱵᱷᱟᱲᱟ ᱵᱟᱝ ᱪᱷᱩᱵᱤ᱾ ᱛᱟᱞᱮ ᱫᱟᱨᱮ ᱫᱚ ᱵᱟᱢ ᱫᱩᱲᱩᱵᱼᱟ? ᱴᱷᱤᱠ ᱜᱮᱭᱟ ᱵᱚᱭᱦᱟ ᱠᱚ, ᱟᱭᱢᱟ ᱡᱤᱱᱤᱥ ᱤᱧ ᱩᱫᱩᱜ ᱟᱯᱮᱭᱟ᱾ ᱟᱨ ᱪᱮᱫ ᱠᱚᱧ ᱩᱫᱩᱜ ᱟᱯᱮᱭᱟ? ᱦᱳᱭ ᱜᱟᱛᱮ ᱠᱚ, ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ, ᱛᱚᱵᱮ ᱞᱟᱭᱤᱠ, ᱥᱮᱭᱟᱨ, ᱠᱚᱢᱮᱱᱴ ᱮᱢᱚᱜ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱴᱷᱤᱠ ᱜᱮᱭᱟ, ᱛᱚᱵᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾